ᱱᱤᱭᱟᱹ ᱛᱟᱭᱚᱢ ᱫᱚᱵᱚᱱ ᱟᱛᱟᱝ ᱫᱟᱨᱟᱢᱮᱭᱟ ᱥᱨᱤᱢᱟᱱ ᱥᱨᱤᱯᱚᱛᱤ ᱴᱩᱰᱩ, ᱥᱚᱦᱚᱠᱟᱨᱤ ᱚᱫᱽᱫᱷᱟᱯᱚᱠ, ᱥᱤᱫᱩ ᱠᱟᱹᱱᱦᱩ ᱵᱤᱥᱥᱚᱵᱤᱫᱽᱫᱟᱞᱚᱭ, বিশ্বের দরবারে সাঁওতালি ভাষা, লিপি ও সংস্কৃতির প্রচারের সুদক্ষ তরুণ কাণ্ডারি। ᱩᱱᱤ ᱥᱨᱤᱯᱚᱛᱤ ᱴᱩᱰᱩ ᱟᱹᱰᱤ ᱫᱷᱟᱣ ᱯᱷᱳᱱ ᱠᱟᱛᱮᱧ ᱧᱟᱢ ᱟᱠᱟᱫᱮᱭᱟ᱾ ᱞᱟᱹᱭᱫᱟᱹᱧ, "ᱵᱟᱹᱵᱩ, ᱟᱢ ᱫᱚ ᱦᱤᱡᱩᱜ ᱢᱮ", ᱠᱟᱨᱚᱱ ᱟᱵᱚ ᱫᱚᱵᱚᱱ ᱵᱟᱰᱟᱭᱟ ᱜᱩᱨᱩ ᱜᱚᱢᱠᱮ ᱵᱷᱟᱨᱚᱛ ᱫᱤᱥᱚᱢ ᱨᱮ ᱯᱟᱹᱨᱥᱤ ᱤᱛᱟᱹᱭ ᱯᱟᱨᱥᱟᱞ ᱞᱮᱫᱟᱭ, ᱜᱚᱴᱟᱭ ᱨᱮᱸᱜᱮᱡ ᱛᱮᱛᱟᱝ ᱮ ᱫᱟᱬᱟ ᱟᱠᱟᱫᱟᱭ, ᱢᱮᱱᱠᱷᱟᱱ ᱜᱩᱨᱩ ᱜᱚᱢᱠᱮ ᱚᱱᱟ ᱫᱤᱞ ᱫᱟᱲᱮ ᱟᱢᱥᱚᱛᱚᱜ ᱠᱟᱛᱮ ᱛᱮᱦᱮᱧ ᱠᱷᱟᱹᱞᱤ ᱵᱷᱟᱨᱚᱛ ᱫᱤᱥᱚᱢ ᱫᱚ ᱵᱟᱝ, ᱫᱷᱟᱹᱨᱛᱤ ᱨᱮᱱᱟᱜ ᱮᱴᱟᱜ ᱡᱟᱭᱜᱟ ᱨᱮ, ᱢᱟᱱᱮ ᱫᱷᱟᱹᱨᱛᱤ ᱛᱟᱞᱟᱨᱮ ᱟᱵᱚ ᱥᱟᱱᱛᱟᱲᱤ ᱯᱟᱹᱨᱥᱤ ᱚᱞᱪᱤᱠᱤ ᱥᱠᱨᱤᱯᱴ ᱟᱢ ᱥᱮᱯᱮᱧ ᱤᱫᱤ ᱠᱟᱛᱮ ᱮᱵᱚᱝ ᱥᱟᱱᱛᱟᱲᱤ ᱮᱱᱮᱡ ᱥᱮᱨᱮᱧ ᱩᱱᱠᱩ ᱫᱷᱟᱹᱨᱛᱤ ᱨᱮᱱ ᱮᱴᱟᱜ ᱮᱴᱟᱜ ᱡᱟᱹᱛ ᱠᱚ ᱛᱟᱞᱟᱨᱮ ᱟᱢᱮᱢ ᱯᱟᱥᱱᱟᱣ ᱠᱮᱫᱟ, ᱱᱚᱣᱟ ᱫᱚ ᱟᱹᱰᱤ ᱜᱚᱨᱚᱵᱽ ᱞᱮ ᱟᱴᱠᱟᱨ ᱮᱫᱟ᱾ ᱪᱮᱫᱟᱜ ᱥᱮ ᱟᱢ ᱞᱮᱠᱟᱱ ᱢᱤᱫᱴᱟᱝ ᱛᱟᱹᱨ ᱛᱟᱹᱨᱤᱭᱟᱹ ᱡᱩᱣᱟᱹᱱ ᱟᱢᱟᱜ ᱦᱚᱦᱚ ᱛᱮ ᱛᱮᱦᱮᱧ ᱫᱷᱟᱹᱨᱛᱤ ᱨᱮ ᱛᱤᱱᱟᱹᱜ ᱡᱟᱦᱟᱸᱭ ᱠᱚᱞᱮᱡᱽ ᱨᱮ, ᱥᱠᱩᱞ ᱨᱮ, ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, ᱟᱢᱟᱜ ᱱᱚᱣᱟ ᱛᱮᱦᱮᱧ ᱡᱟᱦᱟᱸ ᱟᱲᱟᱝ, ᱱᱚᱣᱟ ᱟᱲᱟᱝ ᱛᱟᱨᱠᱚᱭ ᱢᱮ᱾ ᱫᱷᱟᱹᱨᱛᱤ ᱨᱮ ᱱᱤᱛᱚᱜ ᱥᱟᱱᱟᱢ ᱡᱟᱦᱟᱸ ᱛᱤᱱᱟᱹᱜ ᱜᱮ ᱥᱮᱪᱮᱫ ᱟᱱ ᱢᱟᱹᱭ ᱵᱟᱹᱵᱩ ᱠᱚ ᱢᱮᱱᱟᱜ ᱠᱚᱣᱟ, ᱟᱢ ᱟᱹᱭᱩᱨ ᱠᱚᱢ, ᱟᱢ ᱟᱹᱭᱩᱨ ᱠᱟᱛᱮ ᱩᱱᱠᱩᱣᱟᱜ ᱚᱵᱚᱨ ᱟᱲᱟᱝ ᱨᱮ ᱛᱮᱦᱮᱧ ᱚᱱᱠᱟᱱᱟᱜ ᱢᱤᱫᱴᱟᱝ ᱟᱲᱟᱝ ᱪᱮᱢᱮᱫ ᱟᱠᱚ ᱢᱮ ᱡᱮ ᱟᱵᱚᱭᱤᱡ ᱡᱟᱦᱟᱸ ᱥᱟᱹᱫᱷᱩ ᱨᱟᱢᱪᱟᱸᱫᱽ ᱢᱩᱨᱢᱩ ᱫᱮᱣᱟᱱ ᱛᱤᱸᱜᱩᱱ ᱟᱹᱫᱤᱵᱟᱹᱥᱤ ᱵᱤᱨ ᱦᱳ ᱡᱟᱦᱟᱸ ᱟᱲᱟᱝ ᱛᱟᱨᱠᱚ ᱦᱚᱴᱚ ᱞᱮᱫᱟᱭ, ᱚᱱᱟ ᱟᱲᱟᱝ ᱛᱟᱨᱠᱚ ᱠᱟᱛᱮ ᱜᱩᱨᱩ ᱜᱚᱢᱠᱮᱭᱟᱜ ᱡᱟᱦᱟᱸ ᱢᱟᱱᱛᱟᱨ ᱠᱷᱮᱨᱣᱟᱞ ᱥᱟᱶᱛᱟ ᱞᱟᱹᱜᱤᱫ ᱮ ᱞᱟᱞᱮ ᱪᱟᱯᱮ ᱦᱚᱴᱚ ᱠᱟᱫᱟᱭ, ᱚᱱᱟ ᱨᱤᱱᱤᱡ ᱢᱤᱫᱴᱟᱝ ᱟᱢ ᱡᱩᱠᱛᱤᱵᱟᱱ ᱞᱟᱣᱲᱤᱭᱟ ᱞᱮᱠᱟᱛᱮ ᱛᱮᱦᱮᱧ ᱟᱢ ᱛᱤᱸᱜᱩ ᱨᱤᱦᱤᱴᱚᱜ ᱛᱮᱜᱮ ᱦᱩᱭᱩᱜ ᱛᱟᱢᱟ᱾ ᱪᱮᱫᱟᱜ ᱥᱮ ᱟᱵᱚ ᱵᱚᱱ ᱧᱮᱞ ᱟᱠᱟᱫ ᱜᱮᱭᱟ ᱥᱳᱥᱟᱞ ᱢᱤᱰᱤᱭᱟ ᱨᱮ ᱡᱟᱦᱟᱸᱭ ᱵᱚᱱ ᱧᱮᱞ ᱮᱫᱟ ᱚᱞᱪᱤᱠᱤ ᱞᱟᱹᱜᱤᱫ ᱠᱚ ᱵᱤᱨᱳᱫᱷᱤᱛᱟ ᱮᱫᱟ, ᱵᱤᱵᱷᱤᱱᱱᱚ ᱡᱟᱭᱜᱟ ᱠᱷᱚᱱ ᱜᱮ ᱦᱩᱞᱥᱟᱹᱭ ᱮᱫᱟ ᱠᱚ, ᱰᱮᱯᱩᱴᱮᱥᱚᱱ ᱮᱫᱟ ᱠᱚ, ᱢᱮᱱᱠᱷᱟᱱ ᱩᱱᱤ ᱚᱠᱚᱭ ᱦᱚᱸ ᱱᱚᱣᱟ ᱨᱮᱱᱟᱜ ᱫᱚ ᱥᱚᱨᱟᱥᱚᱨᱤ ᱫᱚ ᱵᱟᱠᱚ ᱯᱨᱚᱛᱤᱵᱟᱫ ᱟᱠᱟᱫᱟ᱾ ᱢᱮᱱᱠᱷᱟᱱ ᱩᱱᱤ ᱥᱨᱤᱯᱚᱛᱤ ᱴᱩᱰᱩ ᱜᱮ, ᱡᱟᱦᱟᱸᱭ ᱫᱚ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱤᱱ ᱢᱤᱫᱴᱟᱝ ᱫᱤᱞᱜᱟᱹᱨᱤᱭᱟᱹ ᱥᱚᱦᱚᱠᱟᱨᱤ ᱚᱫᱽᱫᱷᱟᱯᱚᱠ ᱠᱟᱱᱟᱭ, ᱩᱱᱤ ᱠᱚᱲᱟᱢ ᱪᱮᱴᱟᱜ ᱠᱟᱛᱮ ᱞᱟᱹᱭ ᱠᱟᱫᱟᱭ, "ᱟᱯᱮ ᱵᱟᱯᱮ ᱵᱟᱲᱟᱭᱟ, ᱟᱯᱮ ᱥᱮᱬᱟ ᱡᱚᱝ ᱯᱮ, ᱤᱧᱤᱧ ᱥᱮᱬᱟ ᱟᱯᱮᱭᱟ, ᱟᱨ ᱛᱮᱦᱮᱧ ᱟᱯᱮ ᱮᱴᱟᱜ ᱰᱟᱦᱟᱨ ᱛᱮᱯᱮ ᱰᱟᱦᱟᱨᱟᱜ ᱠᱟᱱᱟ, ᱱᱚᱣᱟ ᱫᱚ ᱦᱤᱲᱤᱡ ᱰᱟᱦᱟᱨ ᱠᱟᱱ ᱛᱟᱯᱮᱭᱟ᱾" ᱟᱵᱚ ᱱᱚᱣᱟ ᱫᱷᱩᱲᱤ ᱫᱷᱟᱹᱨᱛᱤ ᱨᱮ ᱠᱷᱮᱨᱣᱟᱞ ᱡᱟᱹᱛ ᱞᱮᱠᱟᱛᱮ ᱡᱩᱫᱤ ᱨᱤᱦᱤᱴ ᱛᱟᱦᱮᱱ ᱦᱩᱭᱩᱜ ᱛᱟᱵᱚᱱ ᱠᱷᱟᱱ ᱫᱚ, ᱛᱮᱦᱮᱧ ᱜᱩᱨᱩ ᱵᱟᱵᱟ ᱡᱟᱦᱟᱸᱭ ᱰᱟᱦᱟᱨᱮ ᱛᱷᱤᱭᱟᱹ ᱦᱚᱴᱚ ᱠᱟᱜ ᱵᱚᱱᱟᱭ, ᱚᱱᱟ ᱰᱟᱦᱟᱨ ᱛᱮ ᱡᱩᱫᱤ ᱵᱟᱝ ᱵᱚᱱ ᱪᱟᱪᱳᱜᱼᱟ, ᱛᱟᱦᱞᱮ ᱱᱚᱣᱟ ᱫᱷᱩᱲᱤ ᱫᱷᱟᱹᱨᱛᱤ ᱠᱷᱚᱱ ᱟᱵᱚ ᱫᱚᱵᱚᱱ ᱢᱚᱦᱟᱨ ᱢᱮᱴᱟᱜᱼᱟ᱾ ᱛᱮᱦᱮᱧ ᱟᱹᱰᱤ ᱨᱟᱹᱥᱠᱟᱹ ᱟᱨ ᱜᱚᱨᱚᱵᱽ ᱞᱮ ᱟᱴᱠᱟᱨ ᱫᱟ᱾ ᱛᱮᱦᱮᱧ 21 ᱟᱱᱟᱜ ᱯᱟᱹᱨᱥᱤ ᱡᱤᱛᱠᱟᱹᱨ ᱢᱟᱦᱟ ᱨᱮ ᱛᱮᱦᱮᱧ ᱩᱱᱤ ᱢᱟᱱᱚᱛᱟᱱ ᱥᱨᱤᱯᱚᱛᱤ ᱴᱩᱰᱩ ᱠᱷᱮᱨᱣᱟᱞ ᱡᱟᱦᱮᱨ ᱯᱟᱛᱷᱟᱢ ᱠᱩᱢᱩᱴ ᱯᱟᱦᱴᱟ ᱠᱷᱚᱱ ᱢᱟᱹᱱ ᱥᱟᱨᱦᱟᱣ ᱪᱟᱞ ᱠᱟᱛᱮ ᱩᱱᱤᱭᱟᱜ ᱟᱜᱟᱢ ᱫᱤᱱ ᱨᱮᱱᱟᱜ ᱠᱟᱹᱢᱤ ᱦᱚᱨᱟ ᱟᱨᱚ ᱥᱟᱹᱜᱩᱱ ᱠᱚᱜ ᱢᱟ, ᱚᱱᱟ ᱫᱤᱞ ᱫᱟᱲᱮ ᱠᱷᱟᱹᱞᱤ ᱠᱷᱮᱨᱣᱟᱞ ᱡᱟᱦᱮᱨ ᱯᱟᱛᱷᱟᱢ ᱠᱩᱢᱩᱴ ᱥᱩᱢᱩᱝ ᱫᱚ ᱵᱟᱝ, ᱡᱟᱦᱟᱸ ᱛᱤᱱᱟᱹᱜ ᱜᱮᱵᱚᱱ ᱡᱟᱣᱨᱟ ᱟᱠᱟᱱᱟ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚᱛᱮ ᱜᱮ ᱫᱤᱞ ᱫᱟᱲᱮ ᱵᱚᱱ ᱪᱟᱞᱟᱭᱟ᱾ ᱪᱮᱫᱟᱜ ᱥᱮ ᱢᱤᱫ ᱫᱤᱱ ᱦᱤᱞᱳᱜ ᱱᱩᱭ ᱫᱚ ᱯᱟᱹᱨᱥᱤ ᱨᱤᱱᱤᱡ ᱯᱷᱩᱨᱠᱟᱹ ᱤᱯᱤᱞ ᱞᱮᱠᱟᱛᱮ ᱰᱤᱜᱽ ᱰᱤᱜᱽ ᱡᱳᱞ ᱠᱟᱛᱮ ᱡᱟᱦᱟᱸᱭ ᱦᱚᱨ ᱠᱚ ᱟᱫ ᱮᱫᱟ, ᱩᱱᱠᱩ ᱦᱚᱨ ᱠᱚ ᱛᱟᱲᱟᱢ ᱰᱟᱦᱟᱨ ᱠᱚ ᱧᱮᱞ ᱧᱟᱢ ᱢᱟ ᱡᱮ ᱥᱨᱤᱯᱚᱛᱤ ᱴᱩᱰᱩ ᱚᱠᱟ ᱰᱟᱦᱟᱨ ᱛᱮ ᱤᱫᱤᱭᱮᱫ ᱵᱚᱱᱟᱭ, ᱚᱱᱟ ᱰᱟᱦᱟᱨ ᱛᱮ ᱫᱮᱞᱟ ᱟᱵᱚ ᱦᱚᱸᱵᱚᱱ ᱰᱟᱦᱟᱨᱟᱜᱼᱟ᱾ ᱢᱟᱱᱚᱛᱟᱱ ᱥᱨᱤᱯᱚᱛᱤ ᱴᱩᱰᱩ ᱱᱤᱛᱚᱜ ᱫᱚᱵᱚᱱ ᱥᱟᱨᱦᱟᱣᱮᱭᱟ᱾ ᱱᱚᱣᱟ ᱢᱟᱹᱱ ᱥᱟᱠᱟᱢ, ᱡᱟᱦᱟᱸ ᱢᱟᱹᱱ ᱥᱟᱠᱟᱢ ᱵᱚᱱ ᱪᱟᱞᱟᱭᱟ, ᱢᱟᱱᱚᱛᱟᱱ ᱜᱚᱢᱠᱮ ᱥᱨᱤᱯᱚᱛᱤ ᱴᱩᱰᱩ, ᱠᱷᱮᱨᱣᱟᱞ ᱡᱟᱦᱮᱨ ᱯᱟᱛᱷᱟᱢ ᱠᱩᱢᱩᱴ ᱯᱟᱦᱴᱟ ᱠᱷᱚᱱ ᱱᱚᱣᱟ ᱢᱟᱹᱱ ᱥᱟᱠᱟᱢ ᱨᱮ ᱡᱟᱦᱟᱸ ᱚᱞ ᱟᱠᱟᱱᱟ, ᱚᱱᱟᱧ ᱯᱟᱲᱦᱟᱣ ᱟᱸᱡᱚᱢ ᱟᱵᱚᱱ ᱠᱟᱱᱟ᱾ ᱯᱟᱹᱨᱥᱤ ᱡᱤᱛᱠᱟᱹᱨ ᱢᱟᱦᱟ ᱵᱟᱠᱷᱨᱟᱛᱮ ᱢᱟᱹᱱ ᱟᱨ ᱥᱟᱨᱦᱟᱣᱟᱱᱟ ᱥᱟᱠᱟᱢ᱾ ᱢᱟᱹᱱ ᱥᱨᱤᱯᱚᱛᱤ ᱴᱩᱰᱩ, ᱡᱟᱱᱟᱢ ᱵᱟᱵᱟ ᱞᱚᱠᱷᱤᱨᱟᱢ ᱴᱩᱰᱩ, ᱡᱟᱱᱟᱢ ᱟᱭᱳ ᱞᱚᱠᱷᱤᱢᱚᱱᱤ ᱴᱩᱰᱩ, ᱡᱟᱱᱟᱢ ᱟᱛᱳ ᱢᱩᱨᱟᱜᱽᱜᱨᱟᱢ, ᱰᱟᱠ ᱚᱲᱟᱜ ᱢᱩᱨᱟᱜᱽᱜᱨᱟᱢ, ᱛᱷᱟᱱᱟ ᱠᱷᱟᱛᱲᱟ, ᱡᱤᱞᱟ ᱵᱟᱸᱠᱩᱲᱟ, ᱯᱚᱱᱚᱛ ᱯᱚᱪᱷᱤᱢ ᱵᱟᱝᱞᱟ᱾ ᱢᱟᱱᱚᱛᱟᱱ ᱜᱚᱢᱠᱮ, ᱥᱟᱱᱛᱟᱲᱤ ᱯᱟᱹᱨᱥᱤ ᱥᱟᱶᱦᱮᱫ ᱨᱤᱱᱤᱡ ᱟᱢ ᱫᱚ ᱰᱤᱜᱽ ᱰᱤᱜᱽ, ᱰᱤᱜᱽ ᱰᱤᱜᱽ ᱡᱩᱞᱩᱜ ᱢᱤᱫ ᱵᱷᱩᱨᱠᱟᱹ ᱤᱯᱤᱞ ᱠᱟᱱᱟᱢ᱾ ᱯᱟᱹᱨᱥᱤ ᱥᱤᱧ ᱪᱟᱸᱫᱚ ᱫᱚ ᱱᱚᱣᱟ ᱥᱤᱧᱚᱛ ᱨᱮᱜᱮ ᱟᱭᱟᱜ ᱯᱟᱹᱨᱥᱤ ᱛᱟᱨᱟᱥᱮ ᱡᱷᱟᱞᱠᱟᱣ ᱞᱮᱫ ᱛᱟᱦᱮᱸᱫ᱾ ᱚᱱᱟ ᱛᱟᱨᱟᱥ ᱟᱢ ᱥᱮᱯᱮᱧ ᱠᱟᱛᱮ ᱫᱷᱟᱹᱨᱛᱤ ᱛᱟᱞᱟᱨᱮᱢ ᱡᱷᱟᱞᱠᱟᱣ ᱥᱟᱹᱨᱤ ᱠᱮᱫᱟ᱾ ᱥᱤᱫᱩ ᱠᱟᱹᱱᱦᱩ ᱵᱤᱨᱥᱟᱹ ᱵᱤᱨᱫᱟᱹᱜᱟᱲ ᱠᱷᱚᱱ ᱵᱤᱨ ᱵᱟᱭᱟᱨ ᱠᱚᱣᱟᱜ ᱜᱩᱨᱞᱟᱹᱣ ᱩᱫᱽᱜᱟᱹᱣ ᱫᱟᱲᱮ ᱟᱢ ᱞᱮᱠᱟᱱ ᱛᱟᱨᱛᱟᱹᱨᱤᱭᱟᱹ ᱡᱤᱭᱚᱱᱟᱜ ᱢᱟᱭᱟᱢᱮ ᱞᱚᱞᱚ ᱥᱟᱹᱨᱤ ᱟᱠᱟᱫᱟ᱾ ᱚᱞᱪᱤᱠᱤ ᱵᱟᱦᱟ ᱫᱟᱞᱟᱭ ᱫᱟᱞᱟᱭ ᱨᱮ, ᱯᱟᱹᱨᱥᱤ ᱯᱚᱦᱟ ᱫᱟᱞᱠᱟᱣ ᱨᱮ, ᱵᱤᱫᱩ ᱪᱟᱸᱫᱟᱱᱟᱜ ᱟᱹᱠᱤᱞ ᱫᱟᱲᱮ ᱟᱢᱨᱮ ᱞᱟᱞᱮ ᱪᱟᱯᱮᱜ ᱠᱟᱱᱟ᱾ ᱟᱢᱟᱜ ᱥᱚᱵᱩᱫᱤᱭᱟᱹ ᱥᱩᱥᱟᱹᱨᱤᱭᱟᱹ ᱵᱚᱸᱜᱟ ᱟᱲᱟᱝ ᱠᱷᱮᱨᱣᱟᱞ ᱢᱟᱱᱣᱟ ᱠᱚᱣᱟᱜ ᱚᱱᱛᱚᱨ ᱨᱮ ᱛᱟᱨᱠᱚ ᱠᱟᱛᱮ ᱱᱤᱨᱞᱟᱹ ᱡᱟᱹᱛ ᱞᱮᱠᱟᱛᱮ ᱠᱷᱮᱨᱣᱟᱞ ᱠᱚ ᱠᱚᱲᱟᱢ ᱪᱮᱴᱟᱜ ᱠᱟᱛᱮ ᱛᱮᱸᱜᱚᱱ ᱨᱮᱱᱟᱜ ᱫᱤᱞ ᱫᱟᱲᱮᱢ ᱪᱟᱞ ᱠᱟᱫ ᱠᱚᱣᱟ᱾ ᱚᱵᱚᱨ ᱟᱞᱟᱝ ᱨᱮ ᱟᱝᱜᱽᱨᱟ ᱥᱮᱸᱜᱮᱞ ᱵᱟᱨᱟᱠ ᱟᱲᱟᱝ ᱮᱢ ᱪᱮᱣᱮᱡ ᱟᱠᱟᱫ ᱠᱚᱣᱟ᱾ ᱟᱢ ᱫᱚ ᱴᱩᱰᱩ, ᱨᱩᱥᱤᱠᱟ, ᱛᱩᱢᱫᱟᱜ, ᱴᱟᱢᱟᱠ, ᱛᱤᱨᱭᱳ, ᱵᱟᱱᱟᱢ, ᱮᱱᱮᱡ, ᱥᱮᱨᱮᱧ ᱥᱩᱢᱩᱝ ᱨᱤᱱᱤᱡ ᱨᱩᱥᱤᱠᱟ ᱫᱚ ᱵᱟᱝ ᱠᱟᱱᱟ᱾ ᱟᱢ ᱫᱚ ᱯᱟᱹᱨᱥᱤ ᱥᱟᱶᱦᱮᱫ ᱨᱤᱱᱤᱡ ᱦᱚᱸ ᱨᱩᱥᱤᱠᱟ ᱠᱟᱱᱟᱢ᱾ ᱥᱯᱮᱱ ᱨᱮ, ᱵᱟᱝᱞᱟᱫᱮᱥ ᱨᱮ ᱫᱮᱵᱟᱞᱳᱠ ᱵᱟᱨᱟᱠ ᱯᱟᱹᱨᱥᱤ ᱛᱚᱲᱮ ᱥᱩᱛᱟᱹᱢ ᱛᱮ ᱟᱬᱜᱚ ᱠᱟᱛᱮ ᱥᱟᱱᱛᱟᱲᱤ ᱯᱟᱹᱨᱥᱤ ᱨᱮᱱᱟᱜ ᱨᱟᱦᱟᱢ ᱨᱟᱣᱟᱣ ᱟᱠᱟᱫᱟ᱾ ᱛᱮᱦᱮᱧ ᱱᱚᱣᱟ 21 ᱟᱱᱟᱜ ᱥᱟᱹᱜᱩᱱᱟᱱ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱨᱮ ᱠᱷᱮᱨᱣᱟᱞ ᱡᱟᱦᱮᱨ ᱯᱟᱛᱷᱟᱢ ᱠᱩᱢᱩᱴ ᱯᱟᱦᱴᱟ ᱠᱷᱚᱱ ᱟᱢ ᱢᱟᱹᱱ ᱢᱟᱱᱚᱛ ᱟᱨ ᱥᱟᱨᱦᱟᱣ ᱪᱟᱞ ᱨᱮᱱᱟᱜ ᱟᱹᱛ ᱞᱮ ᱧᱟᱢ ᱟᱠᱟᱫ ᱠᱷᱟᱹᱛᱤᱨ ᱱᱚᱣᱟ ᱠᱩᱢᱩᱴ ᱟᱹᱰᱤ ᱟᱹᱰᱤ ᱛᱮᱫ ᱜᱮ ᱜᱚᱨᱚᱵ ᱮ ᱟᱹᱭᱠᱟᱹᱣ ᱮᱫᱟ᱾ ᱡᱚᱦᱟᱨ᱾ ᱴᱷᱟᱶ ᱡᱷᱟᱲᱜᱨᱟᱢ ᱱᱤᱭᱩ ᱵᱟᱥ ᱥᱴᱮᱱᱰ, ᱛᱮᱦᱮᱧ ᱢᱟᱹᱦᱤᱛ 22 ᱰᱤᱥᱮᱢᱵᱚᱨ 2023᱾ ᱡᱚᱦᱟᱨ᱾ ᱦᱮᱸ, ᱱᱚᱣᱟ ᱢᱟᱹᱱ ᱥᱟᱠᱟᱢ ᱫᱚ ᱪᱟᱞᱟᱭ ᱠᱟᱱᱟᱭ ᱟᱵᱚᱭᱤᱡ All India Santali Writers Association ᱨᱤᱡ ᱯᱟᱨᱥᱮᱛ ᱜᱚᱢᱠᱮ ᱥᱮ ᱛᱮᱦᱮᱧᱤᱡ ᱢᱟᱨᱟᱝ ᱯᱮᱲᱟ ᱞᱚᱠᱠᱷᱚᱱ ᱠᱤᱥᱠᱩ᱾ ᱡᱟᱦᱟᱸᱭ ᱞᱚᱠᱠᱷᱚᱱ ᱠᱤᱥᱠᱩ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱫᱤᱞᱜᱟᱹᱨᱤᱭᱟᱹ, ᱦᱩᱞᱜᱟᱹᱨᱤᱭᱟᱹ ᱢᱟᱱᱣᱟ ᱠᱟᱱ ᱛᱟᱵᱚᱱᱟᱭ᱾ ᱛᱮᱦᱮᱧ ᱟᱵᱚᱣᱟᱜ ᱱᱚᱣᱟ ᱯᱟᱹᱨᱥᱤ ᱠᱷᱟᱹᱞᱤ ᱵᱷᱟᱨᱚᱛ ᱫᱤᱥᱚᱢ ᱫᱚ ᱵᱟᱝ, ᱮᱴᱟᱜ ᱫᱤᱥᱚᱢ ᱨᱮᱦᱚᱸ ᱯᱟᱨᱥᱟᱞ ᱞᱟᱹᱜᱤᱫ ᱮ ᱩᱭᱦᱟᱹᱨ ᱵᱷᱟᱵᱽᱱᱟ ᱟᱠᱟᱫᱟᱭ᱾ ᱱᱤᱭᱟᱹ ᱛᱟᱭᱚᱢ ᱡᱟᱜᱮᱞᱮ ᱠᱩᱲᱟᱹᱣ ᱟᱱᱴᱟᱣ ᱟᱠᱟᱫᱟ, ᱴᱩᱰᱩ ᱨᱩᱥᱤᱠᱟ, ᱱᱚᱣᱟ ᱜᱮ ᱨᱟᱹᱥᱠᱟᱹ ᱥᱟᱹᱦᱤᱡ ᱟᱛᱟᱝ ᱫᱟᱨᱟᱢ ᱠᱟᱛᱟᱞᱮᱢ᱾